ଏ ବାପ ପିଠିରେ ପଡ଼ିବେନି ରେ। ᱟᱪᱪᱷᱟ, ᱟᱪᱪᱷᱟ᱾ ᱵᱞᱚᱠ ᱫᱚ ᱵᱟᱹᱱᱩᱜᱼᱟ᱾ ᱵᱞᱚᱠ ᱫᱚ ᱵᱟᱹᱱᱩᱜᱼᱟ᱾ ᱛᱟᱵᱚᱱ ᱧᱮᱞ ᱯᱮ ᱱᱚᱜᱼᱚᱭ, ᱢᱟᱱᱮ VIP ticket ᱠᱟᱱᱟ ᱛᱟᱠᱤ ᱱᱚᱜᱼᱚᱭ ᱧᱮᱞ ᱫᱟᱲᱮᱭᱟᱜ ᱠᱟᱱᱟ ᱯᱮ, ᱥᱤᱴ ᱱᱚᱢᱵᱚᱨ ᱢᱮᱱᱟᱜᱼᱟ, ᱠᱤᱱᱛᱩ ᱵᱞᱚᱠ ᱫᱚ ᱵᱟᱹᱱᱩᱜᱼᱟ᱾ ᱛᱚ ᱠᱤᱱᱛᱩ ᱚᱠᱟ 35 ᱱᱚᱢᱵᱚᱨ ᱨᱮ ᱠᱤᱱ ᱫᱩᱲᱩᱵᱼᱟ, ᱚᱱᱟ ᱠᱤᱱ ᱵᱟᱹᱠᱤᱱ ᱧᱮᱞ ᱫᱟᱲᱮᱭᱟᱜᱼᱟ᱾ ᱢᱟᱱᱮ ᱠᱚᱢᱤᱴᱤ ᱠᱚᱲᱟ ᱜᱮᱠᱚ ᱞᱟᱹᱭᱟ, ᱡᱟᱦᱟᱸᱭ ᱡᱟᱦᱟᱸ ᱨᱮ ᱫᱩᱲᱩᱵ ᱵᱤᱱ᱾ ᱚ, ᱟᱪᱪᱷᱟ, ᱟᱪᱪᱷᱟ, ᱟᱪᱪᱷᱟ᱾ ᱛᱚ ᱟᱹᱞᱤᱧ ᱫᱚ ᱜᱚᱱᱰᱚᱜᱳᱞ ᱠᱚᱦᱚᱸ ᱵᱟᱹᱞᱤᱧ ᱡᱟᱦᱟᱸᱭᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱫᱚ ᱠᱚᱢᱤᱴᱤ ᱨᱮᱫᱚ ᱵᱟᱠᱚ ᱥᱩᱨᱩᱜ ᱠᱟᱱᱟ᱾ ᱟᱨ ᱱᱚᱰᱮ ᱢᱟ ᱟᱞᱮ ᱡᱟᱛᱨᱟ ᱯᱟᱨᱴᱤ ᱨᱮᱭᱟᱜ ᱦᱚᱸ ᱜᱟᱹᱞᱛᱤ ᱵᱟᱹᱱᱩᱜᱼᱟ᱾ ᱵᱟᱹᱱᱩᱜᱼᱟ, ᱟᱯᱮ ᱫᱚ ᱧᱮᱞ ᱵᱟᱲᱟ ᱦᱩᱭᱩᱜ ᱜᱮᱭᱟ᱾ ᱦᱚᱸ᱾ ᱜᱟᱹᱞᱛᱤ ᱫᱚ ᱵᱟᱝ ᱠᱟᱱᱟ᱾ ᱩᱱᱠᱩ ᱫᱚ ᱫᱩᱲᱩᱵ ᱢᱮ᱾ ᱵᱟᱫ ᱵᱟᱹᱠᱤ ᱡᱟᱦᱟᱸᱭ ᱪᱮᱭᱟᱨ ᱵᱟᱠᱚ ᱧᱟᱢ ᱠᱟᱫᱟ, ᱩᱱᱠᱩ ᱵᱟᱠᱷᱨᱟ ᱵᱮᱵᱚᱥᱛᱷᱟ ᱛᱟᱦᱮᱸ ᱠᱟᱱᱟ᱾ ᱨᱮ ᱡᱟᱦᱟᱸ ᱠᱞᱤᱯ ᱤᱧ ᱩᱫᱩᱜ ᱟᱫ ᱵᱚᱱᱟ, ᱛᱚ ᱚᱱᱟ ᱠᱞᱤᱯ ᱨᱮᱵᱚᱱ ᱧᱮᱞ ᱠᱮᱫᱟ, ᱟᱨ ᱟᱹᱰᱤ ᱢᱟᱨᱟᱝ ᱜᱮᱭᱟ ᱱᱚᱣᱟ ᱵᱷᱤᱰᱤᱭᱳ ᱦᱟᱸᱜ, ᱟᱨ ᱛᱷᱚᱲᱟ ᱠᱷᱟᱴᱚ ᱢᱟᱪᱷᱟ ᱛᱮ ᱦᱟᱸᱜ ᱤᱧ ᱩᱫᱩᱜ ᱟᱵᱚᱱᱟ᱾ ᱵᱷᱤᱰᱤᱭᱳ ᱞᱟᱦᱟ ᱥᱮᱫ ᱡᱚᱯᱲᱟᱣ ᱜᱮ ᱛᱟᱦᱮᱱ ᱛᱟᱵᱚᱱ ᱯᱮ ᱟᱨ ᱧᱮᱞ ᱤᱫᱤ ᱛᱟᱵᱚᱱ ᱯᱮ, ᱛᱚᱵᱮ ᱵᱚᱱ ᱵᱩᱡᱷᱟᱹᱣ ᱫᱟᱲᱮᱭᱟᱜᱼᱟ ᱱᱚᱣᱟ ᱪᱮᱫ ᱜᱷᱚᱴᱚᱱᱟ ᱜᱷᱚᱴᱟᱣ ᱞᱮᱱᱟ᱾ ᱛᱚ ᱦᱟᱸᱜ ᱟᱠᱚᱣᱟᱜ ᱳᱯᱤᱱᱤᱭᱚᱱ ᱠᱚ ᱫᱚᱦᱚ ᱠᱟᱫᱟ ᱡᱟᱛᱨᱟ ᱯᱟᱨᱴᱤ ᱠᱷᱚᱱ, ᱟᱫᱚ ᱚᱱᱟ ᱵᱚᱱ ᱧᱮᱞᱟ᱾ ᱚᱱᱟ ᱧᱮᱞ ᱠᱟᱛᱮ ᱦᱟᱸᱜ ᱞᱟᱦᱟ ᱥᱮᱫ ᱵᱷᱤᱰᱤᱭᱳ ᱵᱚᱱ ᱧᱮᱞ ᱤᱫᱤᱭᱟ, ᱛᱟᱨᱯᱚᱨ ᱤᱧᱟᱹᱜ ᱠᱷᱟᱴᱚ ᱢᱟᱪᱷᱟ ᱛᱮ ᱢᱤᱫ ᱵᱟᱨ ᱳᱯᱤᱱᱤᱭᱚᱱ ᱤᱧ ᱫᱚᱦᱚᱭ ᱛᱟᱵᱚᱱᱟ᱾ ᱢᱟ ᱵᱷᱤᱰᱤᱭᱳ ᱧᱮᱞ ᱛᱟᱵᱚᱱ ᱯᱮ ᱞᱟᱦᱟ ᱥᱮᱫ᱾ ᱡᱟᱛᱨᱟ ᱵᱟᱝ ᱧᱮᱧᱮᱞ ᱠᱚ ᱠᱟᱱᱟ ᱠᱚ, ᱟᱞᱮ ᱦᱚᱸ ᱵᱟᱞᱮ ᱵᱟᱲᱟᱭᱟ᱾ ᱴᱟᱴᱠᱟ ᱜᱮ ᱦᱮᱡ ᱠᱟᱛᱮ ᱯᱮᱱᱰᱮᱞ ᱨᱮᱠᱚ ᱫᱮᱡ ᱮᱱᱟ᱾ ᱢᱟᱱᱮ ᱚᱱᱠᱟ ᱯᱨᱚᱵᱞᱮᱢ ᱠᱚ ᱠᱨᱤᱭᱮᱴ ᱠᱮᱜᱼᱟ, ᱢᱟᱱᱮ ᱟᱞᱮ ᱥᱟᱶᱛᱮ ᱩᱱᱟᱹᱜ ᱵᱟᱹᱲᱤᱡ ᱞᱮ ᱵᱩᱡᱷᱟᱹᱣᱮᱜᱼᱟ, ᱥᱟᱶᱛᱮ ᱚᱰᱤᱭᱮᱱᱥ ᱠᱚ ᱛᱮᱦᱮᱧ ᱩᱱᱟᱹᱜ ᱠᱚ ᱱᱤᱨᱟᱥ ᱟᱠᱟᱱᱟ, ᱡᱟᱦᱟᱸ ᱫᱚ ᱱᱤᱛᱚᱜ ᱜᱚᱴᱟ ᱜᱮ ᱵᱷᱟᱭᱨᱟᱞ ᱨᱮ ᱪᱟᱞᱟᱜ ᱠᱟᱱᱟ, ᱵᱚᱱ ᱧᱮᱞᱮᱜᱼᱟ ᱵᱟᱵᱟ ᱜᱚᱡᱮᱥᱚᱨ ᱜᱟᱭᱟᱱ ᱵᱟᱹᱠᱩᱞ ᱯᱩᱨᱟᱹ ᱯᱷᱩᱞ ᱨᱮ ᱯᱩᱨᱟᱹ ᱯᱷᱩᱞ ᱡᱟᱢᱠᱟᱣ ᱨᱮ ᱪᱟᱹᱞᱩ ᱟᱠᱟᱱᱟ ᱯᱨᱳᱜᱨᱟᱢ᱾ ᱡᱟᱢᱠᱟᱣ᱾ ᱩᱲᱤᱥᱥᱟ, ᱵᱤᱦᱟᱨ, ᱵᱮᱝᱜᱚᱞ ᱜᱚᱴᱟ ᱯᱩᱨᱟᱹ ᱯᱷᱩᱞ ᱡᱟᱢᱠᱟᱣ ᱨᱮ ᱪᱟᱹᱞᱩ ᱟᱠᱟᱱᱟ᱾ ᱮᱠ ᱱᱚᱢᱵᱚᱨ ᱡᱟᱢᱠᱟᱣ ᱛᱟᱦᱮᱸ ᱠᱟᱱᱟ᱾ ᱦᱚᱸ, ᱪᱩᱨᱤ ᱛᱤᱧ ᱠᱚ ᱡᱟᱶᱟᱭ ᱠᱟᱱ 12 ᱵᱩᱨᱩ ᱯᱟᱨᱚᱢ ᱨᱮ᱾ ᱛᱚ ᱱᱚᱣᱟ ᱧᱮᱧᱮᱞ ᱠᱷᱟᱹᱛᱤᱨ ᱩᱱᱟᱹᱜ ᱚᱰᱤᱭᱮᱱᱥ ᱠᱚ ᱦᱮᱡ ᱞᱮᱱᱟ, ᱢᱟᱱᱮ ᱩᱱᱟᱹᱜ ᱚᱰᱤᱭᱮᱱᱥ ᱠᱚ ᱦᱮᱡ ᱞᱮᱱᱟ᱾ ᱱᱚᱰᱮ ᱱᱟᱜ ᱡᱟᱦᱟᱸ ᱠᱚᱢᱤᱴᱤ, ᱱᱚᱰᱮ ᱢᱟᱱᱮ ᱱᱚᱛᱮ ᱴᱳᱴᱟᱞ ᱪᱮᱭᱟᱨ ᱥᱤᱥᱴᱮᱢ ᱜᱮ ᱛᱟᱦᱮᱱᱟ, ᱫᱷᱟᱹᱨᱛᱤ ᱟᱭᱳ ᱠᱚᱲᱟ ᱫᱚ ᱵᱟᱭ ᱛᱟᱦᱮᱱᱟ᱾ ᱱᱚᱰᱮ ᱴᱳᱴᱟᱞ ᱪᱮᱭᱟᱨ ᱠᱚ ᱵᱟᱹᱭᱥᱟᱹᱣ ᱞᱮᱫ ᱛᱟᱦᱮᱱᱟ ᱟᱵᱚ 3500 ᱪᱮ 4000? 4000᱾ 4000 ᱪᱮᱭᱟᱨ ᱠᱮᱯᱟᱥᱤᱴᱤ ᱛᱟᱦᱮᱸᱭᱟ᱾ ᱛᱚ ᱟᱹᱰᱤ ᱜᱟᱱ ᱦᱚᱲ ᱜᱮᱠᱚ ᱵᱷᱤᱲ ᱞᱮᱱᱟ, ᱯᱩᱨᱟᱹ ᱢᱟᱱᱮ ᱜᱨᱟᱣᱩᱱᱰ ᱯᱩᱨᱟᱹ ᱯᱷᱩᱞ ᱮᱱᱟ᱾ ᱛᱚ ᱠᱚᱢᱤᱴᱤ ᱫᱚ ᱪᱮᱫ ᱠᱚ ᱪᱮᱠᱟ ᱟᱠᱟᱜᱼᱟ, ᱢᱟᱱᱮ 4000 ᱴᱤᱠᱤᱴ ᱢᱟᱱᱮ ᱠᱮᱯᱟᱥᱤᱴᱤ ᱛᱟᱦᱮᱸ ᱠᱟᱱᱟ ᱱᱚᱣᱟ ᱥᱤᱴ ᱠᱮᱯᱟᱥᱤᱴᱤ, ᱚᱸᱰᱮ ᱠᱷᱚᱱ ᱟᱠᱚ 7000 ᱜᱟᱱ ᱴᱤᱠᱤᱴ ᱠᱚ ᱟᱹᱠᱷᱨᱤᱧ ᱟᱠᱟᱜᱼᱟ᱾ ᱛᱚ 4000 ᱦᱚᱲ ᱢᱟ ᱵᱚᱞᱚ ᱠᱟᱛᱮ ᱠᱚ ᱫᱩᱲᱩᱵ ᱯᱮᱨᱮᱡ ᱮᱱᱟ, ᱮᱱᱠᱷᱟᱱ ᱟᱨ 3000 ᱦᱚᱲ ᱩᱱᱠᱩ ᱦᱚᱸᱛᱚ ᱴᱤᱠᱤᱴ ᱠᱚ ᱠᱟᱹᱴᱤ ᱟᱠᱟᱫ, ᱩᱱᱠᱩ ᱚᱠᱟ ᱨᱮᱠᱚ ᱫᱩᱲᱩᱵᱼᱟ? ᱛᱚ ᱰᱟᱭᱨᱮᱠᱴ ᱦᱮᱡ ᱠᱟᱛᱮ ᱯᱮᱱᱰᱮᱞ ᱠᱚ ᱫᱮᱡ ᱮᱱᱟ᱾ ᱟᱫᱚ ᱩᱱᱠᱩ ᱛᱤᱱᱟᱹᱜ ᱜᱟᱱ ᱠᱚ ᱴᱤᱠᱤᱴ ᱟᱠᱟᱫ ᱛᱟᱦᱮᱱ ᱪᱮ ᱵᱟᱠᱚ ᱴᱤᱠᱤᱴ ᱟᱠᱟᱫ ᱛᱟᱦᱮᱱ, ᱪᱮ ᱢᱟᱱᱮ ᱟᱞᱮ ᱥᱟᱞᱟᱜ ᱛᱮ ᱪᱮᱫ ᱚᱱᱠᱟ ᱵᱟᱹᱭᱨᱤ ᱛᱟᱠᱚ ᱢᱮᱱᱟᱜ ᱛᱮ ᱚᱱᱠᱟ ᱟᱞᱮ ᱥᱟᱞᱟᱜ ᱚᱱᱠᱟ ᱜᱷᱚᱴᱚᱱᱟ ᱠᱚ ᱜᱷᱚᱴᱟᱣ ᱠᱮᱜᱼᱟ, ᱚᱱᱟ ᱱᱟᱜ ᱟᱞᱮ ᱵᱟᱞᱮ ᱞᱟᱹᱭ ᱫᱟᱲᱮᱭᱟᱜ ᱠᱟᱱᱟ᱾ ᱛᱚ ᱢᱩᱪᱟᱹᱫ ᱨᱮ ᱟᱞᱮ ᱵᱟᱫᱽᱫᱷᱚ ᱛᱮ ᱡᱟᱛᱨᱟ ᱵᱚᱱᱫ ᱯᱟᱲᱟᱣᱟᱫ ᱞᱮᱭᱟ᱾ ᱟᱨ ᱚᱸᱰᱮ ᱡᱟᱦᱟᱸ ᱛᱤᱱᱟᱹᱜ ᱜᱮ ᱢᱟᱱᱮ ᱡᱟᱛᱨᱟ ᱠᱚᱨᱟᱣ ᱨᱩᱣᱟᱹᱲ ᱨᱮᱭᱟᱜ ᱢᱟᱱᱮ ᱥᱤᱪᱩᱭᱮᱥᱚᱱ ᱦᱚᱸ ᱵᱟᱭ ᱛᱟᱦᱮᱸ ᱠᱟᱱᱟ᱾ ᱚᱱᱮ ᱚᱱᱠᱟ ᱥᱤᱪᱩᱭᱮᱥᱚᱱ ᱦᱮᱡ ᱮᱱᱟ᱾ ᱛᱚ ᱚᱰᱤᱭᱮᱱᱥ ᱠᱚ ᱡᱟᱦᱟᱸ ᱛᱤᱱᱟᱹᱜ ᱜᱮᱠᱚ ᱦᱮᱡ ᱞᱮᱱᱟ, ᱩᱱᱠᱩ ᱢᱟ ᱟᱞᱮ ᱯᱟᱦᱴᱟ ᱠᱷᱚᱱ ᱟᱹᱰᱤ ᱟᱹᱰᱤ ᱤᱠᱟᱹ ᱞᱮ ᱠᱷᱚᱡᱚᱜ ᱠᱟᱱᱟ᱾ ᱪᱤᱠᱟᱹᱛᱮ ᱟᱯᱮ ᱫᱚ ᱟᱞᱮᱨᱮᱱ ᱪᱟᱸᱫᱚ ᱵᱚᱸᱜᱟ ᱠᱟᱱᱟ ᱯᱮ, ᱦᱮᱸ ᱪᱮ? ᱟᱨ ᱠᱚᱢᱤᱴᱤ ᱦᱚᱸ, ᱠᱚᱢᱤᱴᱤ ᱡᱟᱦᱟᱸ ᱛᱤᱱᱟᱹᱜ ᱜᱮ ᱠᱚᱢᱤᱴᱤ ᱜᱮ ᱱᱚᱣᱟ ᱵᱷᱤᱰᱤᱭᱳ ᱯᱮ ᱧᱮᱞᱮᱜᱼᱟ, ᱠᱚᱢᱤᱴᱤ ᱫᱚ ᱟᱞᱮᱨᱮᱱ ᱪᱟᱸᱫᱚ ᱵᱚᱸᱜᱟ ᱠᱟᱱᱟ ᱯᱮ᱾ ᱪᱤᱠᱟᱹᱛᱮ ᱟᱵᱚ ᱫᱚ ᱠᱚᱢᱤᱴᱤ ᱵᱟᱝᱠᱷᱟᱱ ᱡᱟᱛᱨᱟ ᱯᱟᱨᱴᱤ᱾ ᱟᱨ ᱟᱞᱮ ᱵᱟᱠᱷᱨᱟ ᱦᱚᱸ ᱟᱯᱮ᱾ ᱛᱚ ᱚᱱᱮ ᱚᱱᱠᱟᱱ ᱠᱟᱛᱷᱟ᱾ ᱛᱚ ᱯᱨᱚᱵᱞᱮᱢ ᱫᱚ ᱱᱚᱰᱮ ᱦᱩᱭᱮᱱᱟ᱾ ᱚᱱᱮ ᱱᱟᱦᱟᱜ ᱞᱤᱧ ᱞᱟᱹᱭ ᱠᱮᱜᱼᱟ ᱡᱮ ᱯᱮᱱᱰᱮᱞ ᱠᱚᱨᱮ ᱱᱚᱜᱼᱚᱭ ᱦᱚᱲ ᱠᱚ ᱯᱩᱨᱟᱹ ᱠᱚ ᱫᱮᱡ ᱨᱟᱠᱟᱵ ᱮᱱᱟ᱾ ᱞᱟᱥᱴ ᱨᱮ ᱟᱞᱮ ᱠᱚᱢᱤᱴᱤ ᱞᱮ ᱦᱚᱦᱚᱣᱟᱫ ᱠᱚᱣᱟ᱾ ᱪᱤᱠᱟᱹᱛᱮ ᱟᱞᱮ ᱢᱟ ᱱᱟᱦᱟᱜ ᱠᱚᱢᱤᱴᱤ ᱠᱚ ᱦᱚᱦᱚ ᱟᱠᱟᱫ ᱞᱮ ᱡᱟᱛᱨᱟ ᱞᱮ ᱫᱮᱠᱷᱟᱣᱟ᱾ ᱛᱚ ᱠᱚᱢᱤᱴᱤ ᱞᱮ ᱦᱚᱦᱚᱣᱟᱫ ᱠᱚᱣᱟ ᱚᱱᱟ ᱰᱤᱥᱤᱯᱞᱤᱱ ᱠᱷᱟᱹᱛᱤᱨ, ᱢᱟᱱᱮ ᱯᱨᱚᱴᱮᱠᱴ ᱠᱷᱟᱹᱛᱤᱨ, ᱠᱤᱱᱛᱩ ᱠᱚᱢᱤᱴᱤ ᱴᱳᱴᱟᱞ ᱜᱮ ᱫᱮᱠᱷᱟ ᱵᱟᱠᱚ ᱮᱢ ᱞᱟᱜᱼᱟ᱾ ᱡᱟᱦᱟᱸ ᱛᱤᱱᱟᱹᱜ ᱯᱩᱭᱥᱟᱹ ᱠᱚ ᱟᱠᱚ ᱫᱚ ᱯᱩᱭᱥᱟᱹ ᱜᱮᱠᱚ ᱧᱮᱞ ᱠᱮᱜᱼᱟ, ᱡᱟᱦᱟᱸ ᱛᱤᱱᱟᱹᱜ ᱠᱚ ᱨᱳᱡᱽᱜᱟᱨ ᱞᱟᱜᱼᱟ ᱚᱱᱟ ᱯᱩᱭᱥᱟᱹ ᱠᱚ ᱥᱟᱵ ᱠᱟᱛᱮ ᱠᱚ ᱩᱴᱷᱟᱹᱣ ᱮᱱᱟ᱾ ᱴᱳᱴᱟᱞ ᱞᱮ ᱦᱚᱦᱚ ᱵᱟᱲᱟ ᱠᱮᱜᱼᱟ, ᱚᱸᱰᱮ ᱡᱟᱦᱟᱸ ᱨᱮ ᱠᱚᱢᱤᱴᱤᱭᱟᱜ ᱪᱟᱢᱵᱟᱨ ᱛᱟᱦᱮᱸ ᱚᱸᱰᱮ ᱦᱚᱸ ᱟᱞᱮᱨᱮᱱ ᱢᱮᱱᱮᱡᱟᱨ ᱠᱚ, ᱟᱞᱮᱨᱮᱱ ᱢᱟᱹᱞᱤᱠ ᱠᱚ, ᱡᱟᱦᱟᱱᱟᱜ ᱚᱱᱚᱨ ᱠᱚ ᱥᱟᱨ ᱛᱟᱠᱚ ᱠᱚ ᱪᱟᱞᱟᱣ ᱮᱱᱟ, ᱠᱚᱢᱤᱴᱤ ᱜᱮ ᱵᱟᱠᱚ ᱧᱟᱢ ᱞᱮᱫ ᱠᱚᱣᱟ᱾ ᱟᱞᱮ ᱢᱟ ᱦᱩᱱᱟᱹᱝ ᱟᱠᱚ ᱡᱟᱛᱨᱟ ᱠᱚ ᱦᱚᱦᱚ ᱟᱠᱟᱫ ᱞᱮᱭᱟ, ᱟᱠᱚ ᱚᱸᱰᱮ ᱦᱩᱱᱟᱹᱝ ᱟᱞᱮ ᱯᱨᱚᱴᱮᱠᱴ ᱠᱚ ᱮᱢᱟ ᱞᱮ ᱠᱟᱛᱷᱟ᱾ ᱛᱚ ᱱᱚᱜᱼᱚᱭ ᱱᱚᱝᱠᱟᱱ ᱜᱷᱚᱴᱚᱱᱟ ᱦᱩᱭ ᱟᱠᱟᱱᱟ ᱛᱟᱵᱚ᱾ ᱛᱚ ᱢᱩᱪᱟᱹᱫ ᱨᱮ ᱡᱟᱦᱟᱸ ᱛᱤᱱᱟᱹᱜ ᱜᱮ ᱪᱤᱭᱟᱹᱨ ᱵᱟᱹᱭᱥᱟᱹᱣ ᱞᱮᱱᱟ, ᱡᱟᱛᱨᱟ ᱢᱟ ᱮᱦᱚᱵ ᱨᱩᱣᱟᱹᱲ ᱨᱮᱭᱟᱜ ᱥᱤᱪᱩᱭᱮᱥᱚᱱ ᱜᱮ ᱵᱟᱝ ᱛᱟᱦᱮᱸᱭᱟ᱾ ᱞᱟᱥᱴ ᱡᱟᱦᱟᱸ ᱛᱤᱱᱟᱹᱜ ᱚᱰᱤᱭᱮᱱᱥ ᱠᱚ ᱛᱟᱦᱮᱸᱭᱟ, ᱩᱱᱠᱩ ᱦᱚᱸ ᱡᱚᱛᱚ ᱠᱚ ᱱᱤᱨᱟᱥ ᱮᱱᱟ᱾ ᱢᱩᱪᱟᱹᱫ ᱨᱮ ᱡᱟᱦᱟᱸ ᱛᱤᱱᱟᱹᱜ ᱜᱮ ᱪᱤᱭᱟᱨ ᱛᱟᱦᱮᱸᱭᱟ, ᱡᱚᱛᱚ ᱪᱤᱭᱟᱨ ᱤᱫᱤ ᱠᱟᱛᱮ ᱠᱚ ᱩᱴᱷᱟᱹᱣ ᱪᱟᱵᱟᱭᱮᱱᱟ ᱛᱟᱵᱚ᱾ ᱟᱨ ᱚᱱᱟ ᱥᱟᱶᱛᱮ ᱟᱞᱮ ᱡᱟᱛᱨᱟ ᱯᱟᱨᱴᱤ ᱨᱮᱱᱟᱜ ᱠᱤᱪᱷᱤ ᱜᱟᱱ ᱡᱤᱱᱤᱥ, ᱡᱚᱛᱚ ᱫᱚ ᱵᱟᱝ, ᱠᱤᱪᱷᱤ ᱜᱟᱱ ᱡᱤᱱᱤᱥ ᱯᱮᱱᱰᱮᱞ ᱨᱮᱱᱟᱜ, ᱠᱤᱪᱷᱤ ᱜᱟᱱ ᱠᱚᱢ ᱥᱚᱢ ᱞᱟᱭᱤᱴ, ᱥᱟᱶᱛᱮ ᱯᱮᱱᱰᱮᱞ ᱨᱮᱭᱟᱜ ᱠᱤᱪᱷᱤ ᱜᱟᱱ ᱡᱤᱱᱤᱥ ᱦᱚᱸᱠᱚ ᱨᱟᱹᱯᱩᱫ ᱵᱟᱲᱟ ᱟᱠᱟᱫᱼᱟ, ᱠᱤᱪᱷᱤ ᱜᱟᱱ ᱡᱤᱱᱤᱥ ᱠᱚᱠᱚ ᱤᱫᱤ ᱟᱠᱟᱫᱼᱟ᱾ ᱛᱚ ᱚᱱᱟ ᱠᱟᱛᱮ ᱚᱱᱟ ᱱᱚᱜᱼᱚᱭ ᱯᱨᱳᱜᱨᱟᱢ ᱢᱟ ᱱᱚᱜᱼᱚᱭ ᱠᱚᱱᱴᱤᱱᱤᱭᱩ ᱪᱟᱹᱞᱩ ᱟᱠᱟᱱ ᱜᱮᱭᱟ᱾ ᱛᱮᱦᱮᱧ ᱛᱟᱵᱚ ᱦᱩᱭᱩᱜ ᱠᱟᱱᱟ 18 ᱛᱟᱹᱨᱤᱠᱷ, ᱛᱮᱦᱮᱧ ᱫᱚ ᱵᱚᱱᱤᱭᱟ ᱵᱚᱥᱟᱨ ᱢᱮᱱᱟᱜᱼᱟ, ᱫᱟᱜ ᱥᱩᱨ ᱨᱮ ᱡᱟᱦᱟᱸ, ᱛᱚ ᱛᱮᱦᱮᱧ ᱚᱱᱟ ᱯᱨᱳᱜᱨᱟᱢ ᱫᱚ ᱦᱩᱭᱩᱜ ᱜᱮᱭᱟ᱾ ᱯᱨᱳᱜᱨᱟᱢ ᱫᱚ ᱡᱟᱦᱟᱸ ᱞᱮᱠᱟ ᱪᱟᱹᱞᱩ ᱟᱠᱟᱱ ᱢᱟᱲᱟᱝ ᱠᱷᱚᱱ, ᱯᱨᱳᱜᱨᱟᱢ ᱫᱚ ᱚᱱᱠᱟ ᱜᱮ ᱦᱩᱭᱩᱜᱼᱟ᱾ ᱯᱨᱳᱜᱨᱟᱢ ᱫᱚ ᱯᱷᱩᱞ ᱡᱟᱢᱠᱟᱣ ᱨᱮᱜᱮ ᱦᱩᱭᱩᱜᱼᱟ᱾ ᱟᱨ ᱡᱟᱦᱟᱸ ᱛᱤᱱᱟᱹᱜ ᱠᱚᱢᱤᱴᱤ ᱜᱮᱯᱮ ᱧᱮᱞᱮᱜᱼᱟ ᱱᱚᱣᱟ ᱵᱷᱤᱰᱤᱭᱳ, ᱟᱞᱚᱯᱮ ᱱᱤᱨᱟᱥᱚᱜᱼᱟ᱾ ᱟᱯᱮ ᱴᱷᱮᱱ ᱮᱜᱽᱨᱤᱢᱮᱱᱴ ᱟᱠᱟᱱᱟ, ᱢᱟᱱᱮ ᱵᱟᱵᱟ ᱜᱚᱡᱮᱥᱣᱚᱨ ᱜᱟᱭᱟᱱ ᱵᱟᱹᱠᱷᱩᱞ ᱫᱚᱭ ᱥᱮᱴᱮᱨᱚᱜ ᱜᱮᱭᱟ ᱟᱨ ᱯᱷᱩᱞ ᱡᱟᱢᱠᱟᱣ ᱨᱮ ᱡᱟᱛᱨᱟ ᱫᱚ ᱠᱚᱨᱟᱣ᱾ ᱟᱨ ᱱᱮᱠᱥᱴ ᱡᱟᱦᱟᱸ ᱛᱤᱱᱟᱹᱜ ᱚᱰᱤᱭᱮᱱᱥ ᱠᱚ ᱧᱮᱞᱟ, ᱩᱱᱠᱩ ᱦᱚᱸ ᱛᱟᱵᱚ ᱟᱞᱚᱯᱮ ᱱᱤᱨᱟᱥᱚᱜᱼᱟ᱾ ᱡᱟᱦᱟᱸ ᱠᱚᱨᱮ ᱱᱮᱣᱛᱟ ᱯᱮ ᱧᱟᱢ ᱟᱠᱟᱫ, ᱟᱯᱮ ᱥᱩᱨ ᱠᱚᱨᱮ ᱱᱤᱦᱟᱹᱛ ᱡᱟᱛᱨᱟ ᱧᱮᱧᱮᱞ ᱫᱚᱯᱮ ᱦᱤᱡᱩᱜ ᱜᱮᱭᱟ᱾ ᱟᱫᱚ ᱱᱚᱜᱼᱚ ᱱᱚᱣᱟ ᱡᱟᱦᱟᱸ ᱜᱷᱚᱴᱚᱱᱟ ᱦᱩᱭᱱᱟ, ᱛᱚ ᱱᱚᱣᱟ ᱱᱚᱰᱮ ᱱᱟᱦᱟᱜ ᱡᱟᱦᱟᱸ ᱟᱞᱮ ᱯᱨᱚᱵᱞᱮᱢ ᱞᱮ ᱯᱷᱮᱥ ᱟᱠᱟᱫᱼᱟ, ᱱᱚᱜᱼᱚ ᱱᱚᱣᱟ ᱜᱮ ᱱᱟᱦᱟᱜ, ᱢᱟᱱᱮ ᱱᱮᱠᱥᱴ ᱡᱟᱦᱟᱸ ᱛᱤᱱᱟᱹᱜ ᱠᱚᱢᱤᱴᱤ ᱯᱮ ᱧᱮᱞᱮᱫᱼᱟ, ᱩᱱᱠᱩ ᱱᱟᱦᱟᱜ ᱢᱤᱫ ᱵᱟᱨ ᱯᱚᱫ ᱠᱟᱛᱷᱟ ᱞᱮ ᱞᱟᱹᱭ ᱟᱯᱮᱭᱟ᱾ ᱛᱚ ᱡᱟᱦᱟᱸ ᱛᱤᱱᱟᱹᱜ ᱜᱮ ᱱᱟᱦᱟᱜ ᱟᱯᱮᱭᱟᱜ ᱥᱤᱥᱴᱮᱢ ᱚᱠᱟ ᱞᱮᱠᱟ ᱢᱮᱱᱟᱜᱼᱟ, ᱚᱠᱟ ᱠᱚᱨᱮ ᱪᱚ ᱠᱷᱟᱹᱞᱤ ᱜᱨᱟᱣᱩᱱᱰ ᱥᱩᱢᱩᱝ ᱛᱟᱦᱮᱸ ᱠᱚᱜᱼᱟ, ᱟᱨ ᱵᱟᱝᱠᱷᱟᱱ ᱢᱤᱢᱤᱫᱴᱟᱝ ᱡᱟᱭᱜᱟ ᱨᱮᱫᱚ ᱴᱳᱴᱟᱞ ᱪᱮᱭᱟᱨ ᱜᱮ ᱛᱟᱦᱮᱱᱟ᱾ ᱛᱚ ᱟᱯᱮ ᱡᱟᱦᱟᱸ ᱛᱤᱱᱟᱹᱜ ᱛᱟᱯᱮ ᱢᱟᱱᱮ ᱪᱮᱭᱟᱨ ᱠᱮᱯᱟᱥᱤᱴᱤ, ᱤᱱᱟᱹᱜ ᱜᱮ ᱛᱟᱵᱚ ᱴᱤᱠᱤᱴ ᱫᱚ ᱮᱢᱟ ᱠᱚᱯᱮ᱾ ᱟᱨ ᱵᱟᱝᱠᱷᱟᱱ ᱫᱚ ᱱᱚᱜᱼᱚᱭ ᱱᱚᱝᱠᱟ ᱥᱤᱪᱩᱭᱮᱥᱚᱱ ᱦᱤᱡᱩᱜᱼᱟ, ᱟᱞᱮ ᱯᱨᱚᱴᱮᱠᱴ ᱵᱟᱠᱷᱨᱟ ᱞᱟᱥᱴ ᱨᱮ ᱟᱯᱮ ᱢᱟᱯᱮ ᱫᱟᱹᱲ ᱪᱟᱵᱟᱭᱟ, ᱟᱞᱮ ᱯᱨᱚᱴᱮᱥᱴ ᱵᱟᱠᱷᱨᱟ ᱪᱤᱞᱤ ᱦᱚᱸ ᱦᱚᱲ ᱵᱟᱠᱚ ᱛᱟᱦᱮᱱᱟ᱾ ᱟᱨ ᱟᱞᱮ ᱫᱚ ᱚᱸᱰᱮ ᱚᱠᱚᱭ ᱫᱩᱜ ᱞᱮᱭᱟ ᱢᱟᱥᱮ? ᱚᱱᱮ ᱚᱱᱠᱟ ᱯᱨᱚᱵᱞᱮᱢ ᱦᱩᱭᱩᱜ ᱠᱟᱱᱟ᱾ ᱛᱚ ᱱᱚᱰᱮ ᱫᱚ ᱟᱞᱮᱭᱟᱜ ᱫᱚ, ᱟᱞᱮ ᱯᱟᱨᱴᱤ ᱯᱟᱦᱴᱟ ᱠᱷᱚᱱ ᱫᱚ ᱱᱟᱥᱮ ᱦᱚᱸ ᱵᱷᱩᱞ ᱜᱮ ᱵᱟᱝ ᱠᱟᱱᱟ᱾ ᱮᱠᱟᱞ ᱜᱟᱹᱞᱛᱤ ᱵᱟᱹᱱᱩᱜᱼᱟ᱾ ᱟᱨ ᱡᱩᱫᱤ ᱵᱟᱯᱮ ᱯᱟᱹᱛᱭᱟᱹᱜ ᱠᱟᱱᱟ, ᱱᱚᱜᱼᱚᱭ ᱢᱟᱲᱟᱝ ᱥᱮᱱᱟᱜ ᱵᱷᱤᱰᱤᱭᱳ ᱧᱮᱞ ᱯᱮ, ᱴᱳᱴᱟᱞ ᱯᱨᱩᱯᱷ ᱢᱮᱱᱟᱜᱼᱟ ᱚᱠᱟ ᱞᱮᱠᱟ ᱯᱨᱚᱵᱞᱮᱢ ᱮᱦᱚᱵ ᱞᱮᱱᱟ, ᱦᱮᱸ ᱪᱮ? ᱚᱱᱟ ᱪᱮᱫ ᱞᱮᱠᱟ ᱯᱮᱱᱰᱮᱞ ᱠᱚ ᱫᱮᱡ ᱠᱟᱛᱮ ᱪᱮᱫ ᱞᱮᱠᱟ ᱠᱚ ᱦᱳ ᱦᱟᱞᱞᱟ ᱠᱮᱜᱼᱟ, ᱪᱮᱫ ᱞᱮᱠᱟ ᱪᱮᱭᱟᱨ ᱠᱚᱠᱚ ᱫᱤᱯᱤᱞ ᱠᱟᱛᱮ ᱠᱚ ᱩᱴᱷᱟᱹᱣ ᱮᱱᱟ, ᱴᱳᱴᱟᱞ ᱱᱚᱣᱟ ᱱᱟᱦᱟᱜ ᱯᱨᱩᱯᱷ ᱢᱮᱱᱟᱜᱼᱟ, ᱯᱮ ᱧᱮᱞ ᱫᱟᱲᱮᱭᱟᱜ ᱠᱟᱱ ᱜᱮᱭᱟ᱾ ᱛᱚ ᱱᱚᱰᱮ ᱠᱷᱚᱱ ᱜᱮ ᱟᱯᱮ ᱛᱟᱵᱚ ᱥᱟᱞᱟ ᱜᱚᱴᱟᱭ ᱯᱮ, ᱱᱚᱰᱮ ᱵᱷᱩᱞ ᱫᱚ ᱚᱠᱚᱭᱟᱜ ᱛᱟᱦᱮᱸᱭᱟ? ᱟᱨ ᱟᱞᱮ ᱫᱚ ᱱᱟᱦᱟᱜ, ᱟᱞᱮ ᱢᱟ ᱱᱟᱦᱟᱜ ᱵᱟᱞᱮ ᱫᱚᱥᱚᱜ ᱜᱮᱭᱟ, ᱪᱤᱠᱟᱹᱛᱮ ᱟᱞᱮ ᱢᱟ ᱴᱷᱤᱠ ᱴᱟᱭᱤᱢ ᱨᱮᱞᱮ ᱵᱚᱞᱚ ᱟᱠᱟᱱᱟ, ᱡᱟᱛᱨᱟ ᱦᱚᱸ ᱴᱷᱤᱠ ᱴᱟᱭᱤᱢ ᱨᱮᱞᱮ ᱮᱦᱚᱵ ᱟᱠᱟᱜᱼᱟ᱾ ᱦᱳᱭ, 10:30 ᱢᱟᱱᱮ 10:30᱾ ᱟᱫᱚ ᱱᱚᱜᱼᱚ ᱱᱚᱝᱠᱟ ᱠᱟᱛᱷᱟ, ᱚᱱᱟ ᱠᱷᱟᱹᱛᱤᱨ ᱛᱮ ᱟᱞᱮ ᱛᱮᱦᱮᱧ ᱟᱹᱰᱤᱜᱟᱱ ᱠᱤᱪᱷᱩ, ᱢᱟᱱᱮ ᱟᱹᱰᱤᱜᱟᱱ ᱴᱟᱠᱟ ᱨᱮᱱᱟᱜ ᱠᱤᱪᱷᱩ ᱡᱤᱱᱤᱥ ᱠᱚᱦᱚᱸ ᱛᱟᱞᱮ ᱱᱚᱥᱴᱚ ᱟᱠᱟᱱ ᱜᱮᱭᱟ᱾ ᱛᱚ ᱚᱱᱟ ᱠᱚᱫᱚ ᱢᱮᱱᱮᱡᱽ ᱠᱟᱛᱮ ᱡᱟᱛᱨᱟ ᱠᱚᱫᱚ ᱱᱟᱦᱟᱜ ᱦᱩᱭᱩᱜ ᱜᱮᱭᱟ᱾ ᱢᱟᱲᱟᱝ ᱡᱟᱦᱟᱸ ᱞᱮᱠᱟ ᱦᱩᱭᱩᱜᱼᱟ, ᱚᱱᱠᱟ ᱜᱮ ᱦᱩᱭᱩᱜᱼᱟ᱾ ᱚᱱᱠᱟ ᱜᱮ ᱡᱟᱢᱠᱟᱜᱼᱟ ᱡᱟᱛᱨᱟ ᱫᱚ᱾ ᱚᱱᱟ ᱫᱚ ᱟᱞᱚᱯᱮ ᱴᱮᱱᱥᱚᱱᱚᱜᱼᱟ᱾ ᱛᱚ ᱱᱩᱠᱩ ᱡᱟᱦᱟᱸ ᱠᱚᱢᱤᱴᱤ ᱵᱷᱩᱛ ᱯᱟᱫᱟ ᱨᱮᱱ, ᱱᱩᱠᱩ ᱫᱚ ᱟᱞᱮ ᱣᱟᱨᱱᱤᱝ ᱞᱮ ᱮᱢᱟ ᱠᱚ ᱠᱟᱱᱟ᱾ ᱟᱨ ᱵᱟᱠᱷᱟᱱ ᱱᱚᱣᱟ ᱵᱷᱤᱰᱤᱭᱳ ᱡᱟᱦᱟᱸ ᱛᱤᱱᱟᱹᱜ ᱜᱮ ᱡᱟᱛᱨᱟ ᱯᱟᱨᱴᱤ ᱵᱚᱱ ᱧᱮᱞᱮᱜᱼᱟ, ᱟᱵᱚ ᱥᱟᱱᱛᱟᱲ ᱨᱮᱱ ᱡᱟᱛᱨᱟ ᱯᱟᱨᱴᱤ ᱨᱮᱱ ᱡᱟᱦᱟᱸ ᱛᱤᱱᱟᱹᱜ ᱚᱱᱚᱨ ᱜᱮᱵᱚᱱ ᱧᱮᱞᱮᱜᱼᱟ ᱱᱚᱣᱟ ᱵᱷᱤᱰᱤᱭᱳ, ᱵᱷᱩᱛ ᱯᱟᱫᱟ ᱠᱚᱢᱤᱴᱤ ᱡᱩᱫᱤ ᱦᱟᱯᱮᱱ ᱫᱤᱱ ᱨᱮ ᱟᱯᱮ ᱴᱷᱮᱱ ᱮᱜᱽᱨᱤᱢᱮᱱᱴ ᱵᱟᱠᱷᱨᱟ ᱠᱚ ᱪᱟᱞᱟᱜᱼᱟ, ᱚᱸᱰᱮ ᱫᱚ ᱛᱟᱵᱚ ᱢᱚᱴᱟ ᱴᱳᱴᱟᱞᱤ ᱟᱞᱚᱣᱟᱜ ᱯᱮ᱾ ᱵᱷᱤᱢᱚ ᱫᱟ, ᱪᱮᱫ ᱮᱢ ᱞᱟᱹᱭᱟ? ᱵᱤᱞᱠᱩᱞ ᱥᱟᱹᱨᱤ ᱠᱟᱛᱷᱟ᱾ ᱟᱨ ᱵᱟᱠᱷᱟᱱ ᱟᱞᱮ ᱡᱟᱦᱟᱸ ᱞᱮᱠᱟ ᱞᱮ ᱯᱨᱚᱵᱞᱮᱢ ᱟᱠᱟᱱᱟ, ᱱᱚᱣᱟ ᱯᱨᱚᱵᱞᱮᱢ ᱟᱯᱮ ᱥᱟᱞᱟᱜ ᱦᱚᱸ ᱦᱩᱭ ᱫᱟᱲᱮᱭᱟᱜᱼᱟ, ᱚᱱᱟ ᱫᱚ ᱱᱟᱦᱟᱜ ᱜᱮᱨᱮᱱᱴᱤ ᱟᱞᱮ ᱦᱚᱸ ᱵᱟᱞᱮ ᱞᱟᱹᱭ ᱫᱟᱲᱮᱭᱟᱜ ᱠᱟᱱᱟ᱾ ᱟᱨ ᱱᱚᱣᱟ ᱫᱚ ᱯᱷᱩᱞ ᱫᱷᱳᱠᱟ ᱠᱚ ᱮᱢ ᱟᱠᱟᱫ ᱞᱮᱭᱟ᱾ ᱟᱨ ᱡᱟᱦᱟᱸ ᱛᱤᱱᱟᱹᱜ ᱛᱮ ᱮᱜᱽᱨᱤᱢᱮᱱᱴ ᱞᱮᱱᱟ, ᱢᱟᱱᱮ ᱠᱚᱢᱤᱴᱤ ᱥᱟᱞᱟᱜ ᱟᱞᱮ ᱯᱟᱨᱴᱤ ᱨᱮᱭᱟᱜ, ᱟᱨ ᱚᱱᱟ ᱯᱩᱭᱥᱟᱹ ᱢᱟ ᱱᱟᱦᱟᱜ ᱵᱟᱞᱮ ᱧᱟᱢ ᱪᱟᱵᱟ ᱟᱠᱟᱫ ᱜᱮᱭᱟ᱾ ᱛᱚ ᱚᱱᱟ ᱫᱚ ᱪᱷᱟᱲᱚ, ᱠᱤᱱᱛᱩ ᱟᱞᱮᱭᱟᱜ ᱡᱟᱦᱟᱸ ᱠᱷᱚᱭ ᱠᱷᱚᱛᱤ ᱦᱩᱭ ᱟᱠᱟᱱᱟ, ᱛᱤᱱᱟᱹᱜ ᱜᱟᱱ ᱞᱟᱠᱷ ᱴᱟᱠᱟ ᱨᱮᱱᱟᱜ ᱥᱟᱢᱟᱱ, ᱚᱱᱮ ᱚᱱᱟ ᱠᱚ ᱟᱞᱮ ᱠᱷᱚᱛᱤ ᱯᱩᱨᱚᱱ ᱞᱮ ᱠᱷᱚᱡᱚᱜᱼᱟ᱾ ᱟᱨ ᱱᱚᱣᱟ ᱨᱮᱱᱟᱜ ᱠᱮᱥ ᱦᱚᱸᱞᱮ, FIR ᱞᱮ ᱮᱢ ᱩᱛᱟᱹᱨ ᱟᱠᱟᱫᱼᱟ ᱟᱵᱚ ᱞᱳᱠᱟᱞ ᱛᱷᱟᱱᱟ ᱨᱮ᱾ ᱟᱨ ᱯᱩᱞᱤᱥ ᱠᱚᱦᱚᱸ ᱦᱮᱡ ᱠᱟᱛᱮ ᱞᱟᱥᱴ ᱨᱮ ᱟᱠᱚ ᱜᱮ ᱯᱨᱚᱴᱮᱠᱴ ᱠᱟᱛᱮ ᱚᱱᱟ ᱯᱷᱤᱞᱰ ᱠᱷᱚᱱ ᱠᱚ ᱚᱰᱚᱠ ᱟᱠᱟᱫ ᱞᱮᱭᱟ᱾ ᱟᱨ ᱱᱚᱜᱼᱚᱭ ᱱᱤᱛᱚᱜ ᱱᱚᱜᱼᱚᱭ ᱢᱟᱱᱮ ᱛᱟᱞᱟ ᱦᱚᱨ ᱨᱮ ᱢᱮᱱᱟᱜ ᱞᱮᱭᱟ, ᱱᱚᱰᱮ ᱜᱮ ᱵᱷᱤᱰᱤᱭᱳ ᱞᱮ ᱵᱮᱱᱟᱣᱮᱫᱼᱟ᱾ ᱟᱨ ᱞᱮ ᱥᱮᱴᱮᱨᱚᱜ ᱠᱟᱱᱟ ᱛᱟᱵᱚ ᱵᱚᱱᱤᱭᱟ ᱵᱚᱥᱟ᱾ ᱟᱨ ᱤᱧ ᱢᱤᱫᱴᱮᱱ, ᱡᱟᱦᱟᱸ ᱛᱤᱱᱟᱹᱜ ᱜᱮ ᱠᱚᱢᱤᱴᱤ ᱢᱮᱱᱟᱜ ᱯᱮᱭᱟ, ᱢᱟᱱᱮ ᱫᱚᱨᱥᱚᱠ ᱫᱚ ᱟᱹᱰᱤ ᱵᱟᱝ ᱴᱷᱤᱠ ᱠᱚ ᱦᱚᱲᱚᱜ ᱠᱟᱱᱟ, ᱛᱮ ᱱᱩᱠᱩ ᱟᱞᱮᱭᱟᱜ ᱯᱨᱚᱴᱮᱠᱥᱚᱱ ᱦᱚᱸ ᱵᱚᱦᱩᱛ ᱡᱚᱨᱩᱨᱤ ᱜᱮ᱾ ᱟᱨ ᱟᱯᱮ ᱚᱠᱟ ᱞᱮᱠᱟ ᱨᱮ ᱵᱮᱥ ᱯᱮ ᱫᱚᱦᱚ ᱞᱮᱭᱟ ᱟᱨ ᱵᱮᱥ ᱯᱮ ᱡᱟᱛᱨᱟ ᱦᱚᱪᱚ ᱞᱮᱭᱟ, ᱚᱱᱟ ᱫᱚ ᱟᱯᱮᱭᱟᱜ ᱫᱟᱭᱤᱛᱛᱚ ᱠᱟᱱᱟ᱾ ᱚᱱᱟ ᱫᱚ ᱟᱯᱮᱭᱟᱜ ᱫᱟᱭᱤᱛᱛᱚ ᱠᱟᱱᱟ᱾ ᱠᱤᱱᱛᱩ ᱱᱮᱥᱟᱜ ᱵᱮᱯᱟᱨ ᱫᱚ, ᱱᱮᱥᱟᱜ ᱵᱟᱡᱟᱨ ᱨᱮ ᱟᱹᱰᱤ ᱵᱟᱝ ᱴᱷᱤᱠ ᱩᱛᱟᱹᱨ ᱠᱚ ᱦᱚᱲᱚᱜ ᱠᱟᱱᱟ᱾ ᱛᱚᱵᱮ ᱥᱟᱢᱵᱲᱟᱣ ᱠᱚᱣᱟ ᱯᱮ ᱚᱠᱟ ᱞᱮᱠᱟ ᱨᱮ, ᱚᱱᱟ ᱟᱯᱮ ᱪᱤᱱᱛᱟᱹᱭ ᱯᱮ᱾ ᱵᱟᱵᱟ ᱜᱚᱡᱮᱥᱣᱚᱨ ᱜᱟᱭᱟᱱ ᱵᱟᱠᱷᱩᱞ ᱯᱩᱭᱞᱩ ᱠᱷᱚᱱ ᱡᱟᱦᱟᱸ ᱛᱤᱱᱟᱹᱜ ᱜᱮ ᱱᱤᱛᱚᱜ ᱵᱷᱳᱨ ᱯᱨᱳᱜᱨᱟᱢ ᱠᱮᱜᱼᱟ, ᱚᱠᱟ ᱠᱚᱢᱤᱴᱤ ᱨᱮᱦᱚᱸ ᱞᱚᱥ ᱜᱮ ᱵᱟᱭ ᱮᱢ ᱟᱠᱟᱣᱟᱫ ᱠᱚᱣᱟ᱾ ᱟᱨ ᱮᱠᱫᱚᱢ ᱯᱷᱟᱴᱟᱯᱷᱟᱴᱤ᱾ ᱯᱩᱨᱟᱹ ᱯᱷᱟᱴᱟᱯᱷᱟᱴᱤ ᱠᱚ ᱵᱷᱤᱲᱚᱜ ᱠᱟᱱᱟ᱾ ᱛᱚ ᱦᱟᱡᱟᱢ ᱫᱤᱱ ᱨᱮᱦᱚᱸ ᱱᱚᱝᱠᱟ ᱜᱮᱠᱚ ᱵᱷᱤᱲᱚᱜ ᱜᱮᱭᱟ᱾ ᱦᱳᱭ᱾ ᱚᱱᱟ ᱟᱞᱮ ᱟᱥᱟ ᱫᱚᱦᱚ ᱠᱟᱛᱮ ᱟᱞᱮ ᱱᱚᱝᱠᱟ ᱜᱮ ᱞᱟᱦᱟ ᱟᱠᱟᱱ ᱜᱮᱭᱟ᱾ ᱟᱨ ᱱᱚᱜᱼᱚ ᱱᱚᱝᱠᱟ ᱛᱟᱵᱚ ᱟᱞᱮᱭᱟᱜ ᱫᱚ ᱪᱮᱫ ᱦᱚᱸ ᱜᱟᱹᱞᱛᱤ ᱜᱮ ᱵᱟᱝ ᱛᱟᱦᱮᱸᱭᱟ᱾ ᱟᱨ ᱱᱚᱜᱼᱚᱭ ᱱᱟᱦᱟᱜ ᱵᱷᱤᱰᱤᱭᱳ ᱯᱮ ᱱᱚᱜᱼᱚᱭ ᱢᱟᱲᱟᱝ ᱥᱮᱫ ᱯᱮ ᱧᱮᱞᱮᱫ ᱜᱮ ᱫᱚ ᱚᱸᱰᱮ ᱜᱮ ᱱᱟᱦᱟᱜ ᱯᱮ ᱵᱟᱲᱟᱭ ᱫᱟᱲᱮᱭᱟᱜᱼᱟ ᱛᱟᱵᱚ᱾ ᱛᱚ ᱱᱚᱜᱼᱚ ᱱᱚᱝᱠᱟ ᱠᱟᱛᱷᱟ ᱜᱮ ᱛᱟᱦᱮᱸᱭᱟ᱾ ᱠᱚᱢᱤᱴᱤ ᱠᱚ, ᱡᱟᱛᱨᱟ ᱠᱚᱢᱤᱴᱤ ᱠᱚ ᱡᱟᱦᱟᱸ ᱛᱤᱱᱟᱹᱜ ᱜᱮ ᱵᱷᱤᱰᱤᱭᱳ ᱯᱮ ᱧᱮᱞᱮᱜᱼᱟ, ᱴᱳᱴᱟᱞ ᱟᱞᱚ ᱯᱮ ᱦᱤᱫᱤᱡᱚᱜᱼᱟ ᱛᱟᱵᱚ᱾ ᱟᱞᱮ ᱞᱮ ᱥᱮᱴᱮᱨᱚᱜ ᱠᱟᱱ ᱜᱮᱭᱟ ᱟᱯᱮ ᱴᱷᱮᱱ᱾ ᱟᱨ ᱡᱟᱛᱨᱟ ᱦᱚᱸ ᱯᱷᱩᱞ ᱡᱟᱢᱠᱟᱣ ᱛᱮᱜᱮ, ᱯᱷᱩᱞ ᱡᱟᱢᱠᱟᱣ, ᱯᱷᱩᱞ ᱡᱟᱢᱠᱟᱣ ᱦᱩᱭᱩᱜᱼᱟ᱾ ᱢᱟ ᱛᱚᱵᱮ ᱥᱟᱱᱟᱢ ᱠᱚ ᱢᱩᱪᱟᱹᱫ ᱨᱮ ᱡᱚᱦᱟᱨ ᱜᱮ᱾ ᱠᱚ ᱱᱟᱦᱟᱜ ᱡᱟᱦᱟᱸ ᱵᱷᱤᱰᱤᱭᱳ ᱨᱮ ᱧᱮᱞ ᱮᱱᱟ, ᱵᱷᱤᱰᱤᱭᱳ ᱨᱮᱫᱚ ᱧᱮᱞᱚᱜ ᱠᱟᱱᱟ ᱱᱚᱣᱟ ᱫᱚ ᱟᱹᱰᱤ ᱟᱸᱴ ᱢᱟᱨᱟᱝ ᱜᱟᱹᱞᱛᱤ ᱦᱩᱭ ᱠᱟᱱ ᱛᱟᱠᱚᱣᱟ ᱠᱚᱢᱤᱴᱤᱭᱟᱜ, ᱥᱮ ᱠᱚᱢᱤᱴᱤᱭᱟᱜ ᱜᱮ ᱵᱷᱩᱞ ᱢᱮᱱᱟᱜᱼᱟ᱾ ᱡᱟᱛᱨᱟ ᱯᱟᱨᱴᱤ ᱫᱚ ᱠᱳᱱᱳ ᱵᱷᱩᱞ ᱜᱮ ᱵᱟᱹᱱᱩᱜᱼᱟ ᱱᱚᱰᱮ ᱫᱚ, ᱟᱠᱚ ᱴᱟᱭᱤᱢ ᱢᱚᱛᱚᱱ ᱠᱚ ᱪᱟᱞᱟᱣ ᱠᱟᱱᱟ, ᱴᱟᱭᱤᱢ ᱢᱚᱛᱚᱱ ᱡᱟᱛᱨᱟ ᱠᱚ ᱩᱫᱩᱜ ᱠᱟᱫᱟ᱾ ᱵᱤᱪ ᱨᱮ ᱡᱷᱟᱢᱮᱞᱟ ᱞᱟᱜᱟᱣ ᱠᱟᱱᱟ, ᱡᱟᱦᱟᱸᱭ ᱠᱚ ᱪᱮᱭᱟᱨ ᱨᱮ ᱫᱩᱲᱩᱵ ᱵᱟᱠᱚ ᱧᱟᱢ ᱠᱟᱫᱟ, ᱛᱚ ᱩᱱᱠᱩ ᱠᱚ ᱟᱥᱠᱮᱛ ᱠᱟᱱᱟ ᱟᱨ ᱩᱱᱠᱩ ᱪᱮᱛᱟᱱ ᱨᱮ ᱪᱟᱞᱟᱣ ᱠᱟᱛᱮ ᱚᱸᱰᱮ ᱠᱚ ᱫᱩᱲᱩᱵ ᱵᱟᱲᱟᱣ ᱠᱟᱱᱟ ᱟᱨ ᱡᱷᱟᱢᱮᱞᱟ ᱠᱚ ᱞᱟᱜᱟᱣ ᱠᱟᱫᱟ᱾ ᱥᱮ ᱟᱭᱢᱟ ᱦᱚᱲ ᱱᱚᱝᱠᱟ ᱧᱮᱞᱚᱜ ᱠᱟᱱᱟ ᱵᱷᱤᱰᱤᱭᱳ ᱨᱮ, ᱟᱹᱰᱤ ᱡᱷᱟᱢᱮᱞᱟ᱾ ᱟᱨ ᱪᱮᱫ ᱤᱧ ᱢᱮᱱᱟ, ᱱᱚᱣᱟ ᱨᱮᱱᱟᱜ ᱫᱚ ᱢᱮᱱ ᱨᱮᱱᱟᱜ ᱫᱚ ᱪᱮᱫ ᱦᱚᱸ ᱵᱟᱝ ᱠᱟᱱᱟ᱾ ᱡᱟᱦᱟᱸᱭ ᱯᱚᱭᱥᱟ ᱠᱟᱛᱮ ᱫᱤᱭᱮ ᱵᱚᱞᱚ ᱠᱟᱱᱟ ᱟᱨ ᱩᱱᱤ ᱪᱮᱭᱟᱨ ᱨᱮ ᱫᱩᱲᱩᱵ ᱢᱮᱱᱛᱮ ᱩᱱᱤ ᱪᱮᱭᱟᱨ ᱨᱮ ᱫᱩᱲᱩᱵ ᱵᱟᱭ ᱧᱟᱢ ᱠᱟᱫᱟ, ᱛᱚ ᱡᱷᱟᱢᱮᱞᱟ ᱫᱚ ᱞᱟᱜᱟᱜ ᱜᱮᱭᱟ᱾ ᱟᱫᱚ ᱱᱚᱣᱟ ᱫᱚ ᱩᱪᱤᱛ ᱫᱚ ᱵᱟᱝ ᱠᱟᱱᱟ, ᱟᱹᱰᱤ ᱫᱩᱠ ᱨᱮᱱᱟᱜ ᱠᱟᱛᱷᱟ ᱜᱮ ᱱᱚᱣᱟ ᱫᱚ ᱦᱩᱭᱩᱜ ᱠᱟᱱᱟ᱾ ᱛᱚ ᱨᱮᱱᱟᱜ ᱵᱮᱵᱚᱥᱛᱷᱟ ᱛᱟᱦᱮᱸ ᱠᱟᱱᱟ, ᱞᱟᱹᱭᱮᱫ ᱠᱟᱱᱟ 4000 ᱪᱮᱭᱟᱨ ᱛᱟᱦᱮᱸ ᱠᱟᱱᱟ, ᱟᱵᱟᱨ ᱵᱟᱹᱲᱛᱤ ᱛᱮ ᱦᱚᱲ ᱟᱵᱟᱨ 3000 ᱠᱚ ᱵᱚᱞᱚ ᱠᱟᱱᱟ᱾ ᱛᱚ ᱩᱱᱠᱩ ᱟᱵᱟᱨ ᱪᱮᱭᱟᱨ ᱵᱟᱠᱚ ᱧᱟᱢ ᱠᱟᱫᱟ, ᱚᱱᱟ ᱠᱷᱟᱹᱛᱤᱨ ᱛᱮ ᱵᱮᱥᱤ ᱡᱷᱟᱢᱮᱞᱟ ᱫᱚ ᱦᱩᱭ ᱠᱟᱱᱟ᱾ ᱛᱚ ᱱᱚᱣᱟ ᱫᱚ ᱠᱚᱢᱤᱴᱤᱭᱟᱜ ᱵᱷᱩᱞ ᱛᱟᱦᱮᱸ ᱠᱟᱱᱟ, ᱠᱚᱢᱤᱴᱤᱭᱟᱜ ᱜᱟᱹᱞᱛᱤ ᱠᱟᱱᱟ, ᱱᱚᱣᱟ ᱫᱚ ᱵᱩᱡᱷᱟᱹᱣ ᱫᱚᱨᱠᱟᱨ ᱛᱟᱦᱮᱸ ᱠᱟᱱᱟ᱾ ᱵᱟᱠᱷᱟᱡ ᱚᱱᱠᱟ ᱢᱤᱫ ᱥᱮᱫ ᱫᱚ ᱚᱛ ᱨᱮᱜᱮ ᱵᱚᱱ ᱫᱩᱲᱩᱵ ᱨᱮᱱᱟᱜ ᱵᱚᱱ ᱵᱮᱵᱚᱥᱛᱷᱟ ᱞᱮᱠᱷᱟᱡ ᱫᱚ ᱩᱱᱟᱹᱜ ᱡᱷᱟᱢᱮᱞᱟ ᱜᱮ ᱵᱟᱝ ᱛᱟᱦᱮᱸ ᱠᱟᱱᱟ᱾ ᱛᱚ ᱚᱱᱟ ᱵᱮᱵᱚᱥᱛᱷᱟ ᱵᱟᱝ ᱛᱟᱦᱮᱸ ᱠᱟᱱᱟ᱾ ᱟᱨ ᱠᱚᱢᱤᱴᱤ ᱚᱸᱰᱮ ᱡᱚᱠᱷᱚᱱ ᱡᱷᱟᱢᱮᱞᱟ ᱦᱩᱭᱩᱜ ᱠᱟᱱᱟ, ᱠᱚᱢᱤᱴᱤ ᱡᱚᱛᱚ ᱠᱚ ᱫᱟᱹᱲ ᱠᱟᱫᱟ, ᱢᱤᱫᱴᱮᱱ ᱦᱚᱸ ᱵᱟᱠᱚ ᱧᱮᱞ ᱞᱮᱱᱟ᱾ ᱢᱤᱫ ᱦᱚᱲᱮᱢ ᱤᱫᱤ ᱠᱟᱭᱟ ᱱᱮᱣᱛᱟ ᱠᱟᱛᱮ, ᱩᱱᱤ ᱡᱩᱫᱤ ᱵᱟᱢ ᱥᱟᱦᱟᱡᱽᱡᱚᱭᱟ, ᱡᱷᱟᱢᱮᱞᱟ ᱦᱩᱭ ᱞᱮᱱ ᱠᱷᱟᱡ ᱛᱚ ᱵᱤᱥᱟᱞ ᱢᱟᱨᱟᱝ ᱢᱤᱫᱴᱮᱱ ᱵᱤᱯᱚᱫ ᱦᱩᱭ ᱠᱚᱜᱼᱟ᱾ ᱛᱚ ᱱᱚᱣᱟ ᱫᱚ ᱟᱹᱰᱤ ᱵᱟᱹᱲᱤᱡ ᱦᱩᱭ ᱠᱟᱱᱟ, ᱟᱹᱰᱤ ᱠᱷᱟᱨᱟᱯ ᱦᱩᱭ ᱠᱟᱱᱟ᱾ ᱛᱚ ᱦᱟᱸᱜ ᱞᱟᱦᱟ ᱥᱮᱫ ᱪᱮᱫ ᱪᱤᱠᱟᱹᱜ ᱠᱟᱱᱟ ᱦᱟᱸᱜ ᱵᱚᱱ ᱵᱩᱡᱷᱟᱹᱣ ᱧᱟᱢᱟ᱾ ᱛᱚ ᱱᱚᱣᱟ ᱪᱮᱱᱮᱞ ᱨᱮ ᱡᱟᱦᱟᱸᱭ ᱠᱚᱯᱮ ᱱᱟᱣᱟ ᱜᱮᱭᱟ, ᱞᱟᱭᱤᱠ ᱛᱟᱵᱚᱱ ᱯᱮ, ᱥᱮᱭᱟᱨ ᱛᱟᱵᱚᱱ, ᱠᱚᱢᱮᱱᱴ ᱛᱟᱵᱚᱱ, ᱥᱟᱵᱥᱠᱨᱟᱭᱤᱵ ᱛᱟᱵᱚᱱ ᱯᱮ ᱟᱨ ᱥᱟᱯᱳᱨᱴ ᱮᱢᱚᱜ ᱛᱟᱵᱚᱱ ᱯᱮ᱾ ᱢᱟ ᱛᱚᱵᱮ ᱦᱟᱸᱜ ᱱᱚᱣᱟ ᱵᱷᱤᱰᱤᱭᱳ ᱫᱚ ᱱᱚᱰᱮ ᱜᱮᱧ ᱢᱩᱪᱟᱹᱫ ᱠᱟᱜ ᱠᱟᱱᱟ᱾ ᱢᱟ ᱵᱟᱭ ᱡᱚᱛᱚ ᱠᱚᱜᱮ᱾